ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱦᱩᱭᱩᱜ ᱠᱟᱱᱟ ᱥᱳᱞᱟᱨ ᱨᱮᱭᱟᱜ ᱵᱳᱨᱤᱝ, ᱥᱳᱞᱟᱨ ᱵᱳᱨᱤᱝ᱾ ᱱᱚᱣᱟ ᱫᱚ ᱟᱞᱮ ᱢᱤᱫ NGO ᱥᱚᱝᱥᱛᱷᱟ ᱞᱟᱜᱟᱣ ᱟᱛᱮ, ᱢᱮᱱᱫᱚ ᱟᱭᱰᱤᱭᱟ ᱢᱮᱱᱛᱮ ᱢᱤᱫᱴᱟᱝ ᱥᱚᱝᱥᱛᱷᱟ ᱢᱮᱱᱟᱜᱼᱟ, NGO᱾ ᱩᱱᱤ NGO ᱯᱟᱦᱴᱟ ᱥᱮᱫ ᱠᱷᱚᱱ ᱟᱞᱮ ᱴᱚᱞᱟ ᱨᱮ ᱦᱮᱡ ᱠᱟᱛᱮ ᱟᱡ ᱢᱤᱴᱤᱝ ᱯᱷᱤᱴᱤᱝ ᱠᱟᱛᱮ ᱪᱟᱥᱵᱟᱥ ᱵᱟᱠᱷᱨᱟ ᱛᱮ ᱥᱳᱞᱟᱨ ᱮ ᱵᱟᱹᱭᱥᱟᱹᱣ ᱠᱟᱱᱟ ᱢᱮᱱ ᱠᱟᱛᱮ ᱢᱮᱱ ᱠᱮᱜᱼᱟ᱾ ᱛᱚ ᱚᱱᱟ ᱥᱳᱞᱟᱨ ᱜᱮ ᱱᱚᱜᱼᱚᱭ ᱱᱟᱝ ᱥᱟᱝᱥᱚᱱ ᱮᱱᱟ᱾ ᱟᱞᱮ ᱜᱨᱩᱯ ᱢᱮᱱᱟᱜ ᱠᱚ ᱢᱚᱬᱮ ᱛᱩᱨᱩᱭ ᱦᱚᱲ, 10 ᱡᱚᱱ ᱠᱟᱛᱮ ᱢᱤᱫᱴᱟᱝ ᱜᱨᱩᱯ ᱠᱚ ᱵᱮᱱᱟᱣ ᱠᱮᱜᱼᱟ᱾ ᱚᱱᱟ ᱜᱨᱩᱯ ᱵᱮᱱᱟᱣ ᱠᱟᱛᱮ ᱜᱮ ᱱᱟᱦᱟᱜ ᱛᱟᱭᱚᱢ ᱟᱡ ᱠᱟᱜᱚᱡᱽ ᱯᱚᱛᱚᱨ ᱠᱚ ᱮᱢᱟᱫ ᱫᱮᱭᱟᱞᱮ, ᱡᱟᱦᱟᱸ ᱡᱟᱦᱟᱸ ᱰᱚᱠᱩᱢᱮᱱᱴᱥ ᱠᱚᱭ ᱠᱚᱭ ᱠᱮᱫ ᱞᱮᱭᱟ ᱚᱱᱟ ᱠᱚᱞᱮ ᱮᱢᱟᱫᱮᱭᱟ᱾ ᱟᱨ ᱟᱡ ᱞᱟᱜᱟᱣ ᱠᱟᱛᱮ ᱥᱚᱝᱥᱛᱷᱟ ᱢᱟᱫᱽᱫᱷᱚᱢ ᱨᱮ ᱚᱱᱟᱭ ᱵᱮᱱᱟᱣᱟᱫ ᱞᱮᱭᱟ᱾ ᱛᱚ ᱥᱟᱝᱥᱚᱱ ᱮᱱᱟ ᱠᱤᱪᱷᱩ ᱵᱚᱨᱥᱚ ᱯᱚᱨᱮ, ᱵᱚᱨᱥᱚ ᱯᱚᱨᱮ ᱥᱟᱝᱥᱚᱱ ᱮᱱᱠᱷᱟᱱ ᱦᱮᱡ ᱮᱱᱟ ᱥᱤᱛᱩᱝ ᱫᱤᱱ᱾ ᱥᱤᱛᱩᱝ ᱫᱤᱱ ᱦᱮᱡ ᱠᱟᱛᱮ ᱱᱚᱜᱼᱚᱭ ᱱᱟᱦᱟᱜ ᱵᱮᱱᱟᱣ ᱵᱟᱲᱟ ᱟᱫ ᱞᱮᱭᱟᱭ᱾ ᱱᱚᱜᱼᱚᱭ ᱵᱮᱱᱟᱣ ᱠᱟᱛᱮ ᱯᱷᱤᱴᱤᱝ ᱥᱟᱹᱛ ᱟᱠᱟᱱᱟ᱾ ᱟᱫᱚ ᱯᱷᱤᱴᱤᱝ ᱠᱟᱛᱮ ᱱᱚᱜᱼᱚ ᱱᱚᱝᱠᱟ ᱱᱟᱦᱟᱜ ᱤᱧ ᱩᱫᱩᱜ ᱟᱵᱚᱱ ᱠᱟᱱᱟ᱾ ᱱᱚᱣᱟ ᱫᱚ ᱛᱟᱦᱚᱞᱮ ᱱᱚᱜᱼᱚᱭ ᱱᱟᱦᱟᱜ ᱩᱱᱤ ᱥᱚᱝᱥᱛᱷᱟ ᱵᱟᱞᱟ ᱡᱟᱦᱟᱸᱭ ᱠᱚ ᱢᱮᱛᱟᱭ ᱠᱟᱱᱟ ᱟᱭᱰᱤᱭᱟ, ᱩᱱᱤ ᱟᱭᱰᱤᱭᱟ ᱥᱚᱝᱥᱛᱷᱟ ᱵᱟᱞᱟ ᱯᱟᱦᱴᱟ ᱠᱷᱚᱱ ᱱᱚᱣᱟ ᱰᱤᱥᱴᱨᱤᱠᱴ ᱢᱤᱱᱟᱨᱟᱞ ᱯᱷᱚᱱᱰᱥ ᱠᱮᱣᱚᱱᱡᱷᱚᱨ ᱩᱱᱤ ᱟᱡ ᱱᱚᱣᱟᱭ ᱵᱤᱭᱚᱨ ᱠᱮᱜᱼᱟ᱾ ᱛᱟᱦᱚᱞᱮ ᱚᱱᱟ ᱢᱟᱫᱽᱫᱷᱚᱢ ᱛᱮ ᱱᱚᱣᱟ ᱫᱚᱭ ᱵᱮᱱᱟᱣ ᱠᱮᱜᱼᱟ᱾ ᱛᱚ ᱮᱱᱠᱷᱟᱱ ᱱᱚᱜᱼᱚ ᱱᱚᱝᱠᱟ ᱵᱮᱱᱟᱣ ᱟᱠᱟᱫ ᱞᱮᱭᱟ ᱠᱚ ᱟᱨ ᱠᱚ ᱯᱷᱤᱴᱤᱝ ᱟᱠᱟᱫ ᱞᱮᱭᱟ᱾ ᱧᱮᱞ ᱫᱟᱲᱮᱭᱟᱜ ᱠᱟᱱᱟ ᱱᱚᱜᱼᱚᱭ ᱱᱟ ᱯᱟᱭᱤᱯ ᱠᱚ ᱯᱷᱤᱴᱤᱝ ᱟᱠᱟᱫ ᱞᱮᱭᱟ᱾ ᱛᱚ ᱮᱱᱠᱷᱟᱱ ᱪᱟᱥ ᱠᱚᱫᱚ ᱟᱹᱣᱨᱤ ᱞᱮ ᱮᱦᱚᱵᱟ, ᱱᱮᱥ ᱫᱷᱟᱨᱟ ᱜᱮᱠᱚ ᱯᱷᱤᱴᱤᱝ ᱟᱠᱟᱫ ᱞᱮᱭᱟ᱾ ᱱᱮᱥᱟᱜ ᱢᱟ ᱱᱚᱜᱼᱚ ᱱᱚᱝᱠᱟ ᱫᱟᱜ ᱜᱮ ᱤᱭᱟᱹ ᱠᱟᱱᱟ᱾ ᱱᱚᱣᱟ ᱫᱚ ᱵᱩᱨᱩ ᱫᱷᱟᱨᱮ ᱠᱟᱱᱟ, ᱯᱮ ᱧᱮᱞ ᱫᱟᱲᱮᱭᱟᱜ ᱠᱟᱱᱟ ᱥᱳᱞᱟᱨ ᱯᱮᱱᱮᱞ ᱞᱟᱜᱟᱣ ᱟᱠᱟᱱᱟ᱾ ᱱᱚᱜᱼᱚᱭ ᱱᱟᱝ 1, 2, 3, 4, 5, 6, 7, 8ᱴᱤ ᱱᱚᱣᱟ ᱢᱤᱫᱴᱮᱡ ᱨᱮ, ᱦᱟᱱᱟ ᱢᱤᱫᱴᱮᱡ ᱨᱮ ᱥᱟᱛᱴᱤ ᱠᱚ ᱞᱟᱜᱟᱣ ᱟᱠᱟᱫᱼᱟ, ᱢᱤᱫᱴᱮᱡ ᱫᱚᱠᱚ ᱯᱷᱟᱸᱠᱟ ᱦᱚᱴᱚ ᱟᱠᱟᱫ, ᱯᱮ ᱧᱮᱞ ᱫᱟᱲᱮᱭᱟᱜ ᱠᱟᱱᱟ ᱚᱱᱮ ᱚᱱᱠᱟ᱾ ᱚᱱᱟ ᱚᱠᱟ ᱞᱮᱠᱟ ᱤᱫᱤᱭᱟᱛᱮ ᱪᱚ ᱵᱟᱠᱚ ᱪᱤᱠᱟᱹ ᱠᱮᱫ, ᱚᱱᱟ ᱵᱟᱠᱚ ᱞᱟᱹᱭ ᱫᱟᱲᱮᱭᱟᱜᱼᱟ᱾ ᱟᱨ ᱱᱚᱜᱼᱚ ᱱᱚᱝᱠᱟ ᱠᱚ ᱤᱭᱟᱹ ᱟᱠᱟᱫ ᱞᱮᱭᱟ᱾ ᱟᱨ ᱱᱚᱣᱟ ᱥᱳᱞᱟᱨ ᱨᱮᱭᱟᱜ ᱠᱳᱢᱯᱟᱱᱤ ᱧᱩᱛᱩᱢ ᱫᱚ ᱦᱩᱭᱩᱜ ᱠᱟᱱᱟ, ᱯᱮ ᱧᱮᱞ ᱫᱟᱲᱮᱭᱟᱜ ᱠᱟᱱᱟ ᱤᱭᱟᱹ ᱨᱮᱜᱮ ᱱᱟᱦᱟᱜ, ᱵᱚᱠᱥ ᱨᱮᱜᱮ ᱱᱚᱜᱼᱚ ᱱᱚᱝᱠᱟ ᱚᱞ ᱟᱠᱟᱱᱟ᱾ ᱱᱚᱰᱮ ᱛᱟᱭ ᱴᱳᱞ ᱯᱷᱨᱤ ᱱᱚᱢᱵᱚᱨ ᱠᱚ ᱮᱢ ᱟᱠᱟᱫᱼᱟ᱾ ᱧᱮᱞ ᱠᱮᱜᱼᱟ ᱯᱮ? ᱚᱱᱠᱟ ᱛᱟᱞᱮ ᱵᱟᱹᱫᱽ ᱠᱚ ᱥᱮᱫ ᱱᱚᱜᱼᱚ ᱱᱚᱝᱠᱟ᱾ ᱚᱱᱟ ᱵᱟᱹᱫᱽ ᱠᱚ ᱱᱚᱜᱼᱚᱭ ᱱᱟ, ᱱᱚᱣᱟ ᱠᱚ ᱫᱟᱜ ᱛᱮᱞᱮ ᱪᱟᱥ ᱟᱠᱟᱫᱼᱟ ᱱᱮᱥ ᱫᱚ᱾ ᱥᱤᱛᱩᱝ ᱫᱤᱱ ᱜᱮ ᱱᱟᱦᱟᱜ ᱱᱚᱣᱟ ᱥᱳᱞᱟᱨ ᱛᱤᱱᱟᱹᱜ ᱫᱟᱜ ᱮ ᱮᱢ ᱫᱟᱲᱮᱭᱟᱜ ᱠᱟᱱᱟ, ᱪᱟᱹᱞᱩ ᱞᱮᱱᱟ ᱵᱟᱲᱟᱭ᱾ ᱱᱚᱜᱼᱚ ᱱᱚᱰᱮ ᱢᱤᱫᱴᱮᱡ ᱢᱟᱪᱟ ᱢᱮᱱᱟᱜᱼᱟ, ᱱᱚᱰᱮ ᱱᱤᱥᱟᱹᱬᱤ ᱢᱮᱱᱟᱜᱼᱟ, ᱱᱚᱝᱠᱟ ᱛᱮ ᱛᱟᱞᱮ ᱦᱟᱹᱛᱤ ᱠᱚ ᱟᱬᱜᱚᱱᱟ᱾ ᱟᱫᱚ ᱧᱤᱫᱟᱹ ᱦᱚᱸᱞᱮ ᱦᱚᱨᱚᱭᱟ ᱱᱚᱜᱼᱚ ᱱᱚᱝᱠᱟ ᱪᱟᱥ ᱫᱤᱱ ᱥᱮᱴᱮᱨ ᱮᱱ ᱠᱷᱟᱱ ᱫᱚ᱾ ᱯᱮ ᱧᱮᱞ ᱫᱟᱲᱮᱭᱟᱜ ᱠᱟᱱ ᱜᱮᱭᱟ᱾ ᱪᱚᱴ ᱨᱮ ᱚᱱᱮ ᱱᱤᱥᱟᱹᱬᱤ ᱢᱮᱱᱟᱜᱼᱟ᱾ ᱚᱱᱮ ᱚᱱᱠᱟ ᱢᱚᱪᱟ ᱵᱮᱱᱟᱣ ᱠᱟᱱᱟ᱾ ᱮᱱᱠᱷᱟᱱ ᱱᱚᱜᱼᱚ ᱱᱚᱝᱠᱟ ᱱᱚᱣᱟ ᱥᱳᱞᱟᱨ ᱠᱚ ᱡᱩᱫᱤ ᱛᱟᱞᱮ ᱦᱟᱹᱛᱤ ᱠᱚ ᱦᱤᱡᱩᱜᱼᱟ, ᱮᱱᱠᱷᱟᱱ ᱢᱟᱠᱚ ᱨᱟᱹᱯᱩᱫ ᱜᱮᱭᱟ ᱱᱟᱦᱟᱜ᱾ ᱟᱫᱚ ᱚᱱᱟ ᱵᱟᱠᱷᱨᱟ ᱛᱮᱜᱮ ᱦᱚᱨᱚ ᱦᱚᱸ ᱦᱩᱭ ᱟᱠᱟᱱᱟ᱾ ᱱᱚᱣᱟ ᱢᱟ ᱢᱤᱫᱴᱮᱡ ᱤᱧ ᱩᱫᱩᱜ ᱟᱫ ᱯᱮᱭᱟ, ᱱᱚᱝᱠᱟ ᱜᱮ ᱟᱨᱦᱚᱸ ᱟᱨ ᱛᱤᱱᱟᱹᱜ ᱥᱟᱛᱴᱤ ᱠᱚ ᱵᱮᱱᱟᱣ ᱟᱠᱟᱫ ᱞᱮᱭᱟ ᱢᱤᱫ ᱫᱷᱟᱣ ᱨᱮ ᱜᱨᱩᱯ ᱟᱛᱮᱱ᱾ ᱱᱚᱣᱟ ᱥᱤᱛᱩᱝ ᱫᱤᱱ ᱟᱫᱚ ᱱᱮᱥ ᱫᱚ ᱱᱟᱦᱟᱜ ᱵᱟᱞᱮ ᱪᱟᱥ ᱟᱠᱟᱫᱼᱟ᱾ ᱦᱟᱯᱮ ᱪᱮᱫ ᱞᱮᱠᱟ ᱴᱷᱤᱠ ᱫᱷᱟᱨᱮ ᱫᱟᱜ ᱮ ᱮᱢ ᱠᱷᱟᱱ ᱦᱟᱸᱜ ᱪᱟᱥ ᱢᱟ ᱦᱩᱭᱩᱜ ᱜᱮᱭᱟ᱾ ᱟᱨ ᱴᱷᱤᱠ ᱫᱷᱟᱨᱟ ᱵᱟᱭ ᱮᱢ ᱠᱷᱟᱱ ᱢᱟ ᱮᱱᱠᱷᱟᱱ ᱢᱟ ᱟᱹᱰᱤ ᱢᱩᱥᱠᱤᱞ ᱫᱷᱟᱨᱟ ᱜᱮ ᱵᱩᱡᱷᱟᱹᱜᱼᱟ᱾ ᱛᱚ ᱟᱞᱮ ᱢᱟ ᱱᱚᱰᱮ ᱢᱟ ᱫᱟᱜ ᱥᱚᱲᱚᱠ ᱟᱥᱨᱟ ᱠᱚ ᱠᱮᱱᱟᱞ ᱯᱷᱮᱱᱟᱞ ᱵᱟᱹᱱᱩᱜᱼᱟ, ᱚᱱᱟ ᱦᱤᱥᱟᱹᱵ ᱛᱮ ᱥᱚᱨᱠᱟᱨ ᱯᱟᱦᱴᱟ ᱥᱮᱫ ᱠᱷᱚᱱ ᱱᱚᱣᱟ ᱠᱚᱫᱚ ᱟᱞᱮ ᱠᱚ ᱥᱚᱦᱚᱡᱳᱜᱽ ᱞᱮᱠᱟ ᱠᱚ ᱮᱢ ᱟᱠᱟᱫ ᱞᱮᱭᱟ᱾ ᱧᱮᱞ ᱫᱟᱲᱮᱭᱟᱜ ᱠᱟᱱᱟ ᱛᱟᱦᱚᱞᱮ ᱱᱚᱜᱼᱚᱭ ᱵᱟᱹᱫᱽ, ᱱᱚᱣᱟ ᱫᱚ ᱦᱩᱭᱩᱜ ᱠᱟᱱᱟ ᱢᱤᱫᱴᱟᱝ ᱵᱩᱨᱩ ᱫᱷᱟᱨᱮ ᱢᱤᱫᱴᱟᱝ ᱯᱩᱠᱷᱨᱤ᱾ ᱱᱚᱰᱮ ᱧᱤᱫᱟᱹ ᱮᱱᱠᱷᱟᱱ ᱦᱟᱹᱛᱤ ᱠᱚ ᱦᱤᱡᱩᱜᱼᱟ ᱛᱟᱞᱮ ᱫᱟᱜ ᱧᱩ᱾ ᱦᱟᱹᱠᱩ ᱠᱚ ᱪᱟᱥ ᱵᱟᱲᱟ ᱟᱠᱟᱫ ᱠᱚᱜᱮᱭᱟ᱾ ᱚᱱᱮ ᱚᱱᱠᱟ᱾ ᱟᱫᱚ ᱥᱮᱛᱟᱜ ᱫᱷᱟᱨᱟ ᱨᱮ ᱤᱧ ᱱᱚᱛᱮ ᱫᱟᱬᱟᱱᱤᱧ ᱦᱮᱡ ᱟᱠᱟᱱᱟ᱾ ᱵᱟᱪᱷᱟ ᱦᱚᱸᱧ ᱦᱤᱡᱩᱜᱼᱟ ᱢᱤᱫ ᱫᱤᱱ, ᱢᱤᱫ ᱫᱤᱱ ᱦᱚᱨᱚ᱾ ᱫᱤᱱ ᱢᱟᱛᱚ ᱵᱟᱝᱟ, ᱫᱤᱱ ᱯᱷᱟᱸᱠᱟᱧ ᱦᱤᱡᱩᱜᱼᱟ᱾ ᱧᱮᱞ ᱫᱟᱲᱮᱭᱟᱜ ᱠᱟᱱᱟ ᱦᱩᱲᱩ ᱛᱟᱞᱮ ᱪᱮᱫ ᱞᱮᱠᱟ ᱦᱩᱭ ᱟᱠᱟᱱᱟ᱾ ᱡᱟᱦᱟᱸ ᱠᱚ ᱱᱚᱜᱼᱚᱭ ᱱᱚᱣᱟ ᱫᱚ ᱟᱦᱟᱨ ᱞᱟᱛᱟᱨ ᱨᱮᱭᱟᱜ ᱠᱟᱱᱟ᱾ ᱧᱮᱞ ᱫᱟᱲᱮᱭᱟᱜ ᱠᱟᱱᱟ ᱟᱞᱮ ᱥᱤᱧᱚᱛ ᱫᱤᱥᱚᱢ ᱨᱮᱭᱟᱜ ᱦᱩᱲᱩ ᱠᱚ᱾ ᱛᱚ ᱪᱟᱥᱵᱟᱥ ᱢᱟ ᱪᱟᱥᱵᱟᱥᱮᱫ ᱜᱮᱭᱟ ᱵᱚ, ᱴᱷᱤᱠ ᱛᱚᱨᱤᱠᱟ ᱛᱮ ᱟᱵᱚ ᱢᱟ ᱵᱟᱵᱚ ᱪᱟᱥ ᱫᱟᱲᱮᱭᱟᱜ ᱠᱟᱱᱟ᱾ ᱚᱱᱟ ᱦᱤᱥᱟᱹᱵ ᱛᱮ ᱥᱚᱨᱠᱟᱨ ᱠᱚ ᱢᱮᱱᱮᱫᱼᱟ, ᱵᱟᱝ, ᱪᱟᱹᱥᱤᱵᱟᱹᱥᱤ ᱦᱚᱲ ᱠᱚ ᱞᱟᱹᱜᱤᱫ ᱫᱚ ᱱᱚᱜᱼᱚ ᱱᱚᱝᱠᱟ ᱥᱳᱞᱟᱨ ᱟᱠᱚ ᱠᱷᱟᱱ ᱫᱚ ᱥᱚᱲᱚᱠ ᱟᱥᱨᱟ ᱦᱚᱲ ᱫᱚ ᱱᱩᱠᱩ ᱫᱚ ᱥᱤᱛᱩᱝ ᱫᱤᱱ ᱦᱚᱸᱠᱚ ᱪᱟᱥ ᱫᱟᱲᱮᱭᱟᱜᱼᱟ᱾ ᱯᱚᱱᱤ ᱯᱚᱨᱤᱵᱟᱨ ᱢᱮᱱ ᱫᱚ ᱡᱚᱛᱚ ᱞᱮᱠᱟᱱᱟᱜ ᱜᱮ᱾ ᱱᱮᱛᱟᱨ ᱢᱟ ᱪᱟᱥ ᱪᱟᱹᱠᱨᱤ ᱵᱟᱹᱠᱨᱤ ᱠᱚᱢᱟ ᱵᱟᱭ ᱧᱟᱢᱚᱜ ᱠᱟᱱᱟ, ᱚᱱᱟ ᱤᱫᱤ ᱠᱟᱛᱮᱫ ᱜᱮ ᱱᱟᱦᱟᱜ ᱱᱚᱝᱠᱟ ᱥᱚᱨᱠᱟᱨᱟᱜ ᱩᱫᱽᱡᱳᱜᱽ ᱛᱮ ᱟᱵᱚ ᱪᱟᱹᱥᱤ ᱦᱚᱲ ᱠᱚ ᱱᱚᱝᱠᱟ ᱢᱳᱴᱤᱵᱷᱮᱥᱚᱱ ᱠᱟᱛᱮᱫ ᱮ ᱢᱮᱛᱟ ᱠᱚ ᱠᱟᱱᱟ, ᱢᱟ ᱠᱚᱨᱟᱣ ᱯᱮ ᱟᱨ ᱤᱭᱟᱹᱭ ᱯᱮ᱾ ᱱᱚᱣᱟ ᱫᱚ ᱢᱤᱫ ᱞᱮᱠᱟᱱ ᱵᱳᱨᱤᱝ ᱠᱟᱱᱟ, ᱤᱭᱟᱹ ᱥᱳᱞᱟᱨ ᱱᱚᱣᱟ ᱠᱚᱨᱮᱱᱴ ᱯᱷᱚᱨᱮᱱᱴ ᱠᱚ ᱵᱟᱹᱱᱩᱜᱼᱟ, ᱛᱟᱦᱚᱞᱮ ᱥᱟᱺᱜᱤᱧ ᱨᱮ ᱢᱮᱱᱟᱜᱼᱟ, ᱚᱱᱟᱛᱮ ᱱᱚᱣᱟ ᱠᱚ ᱥᱳᱞᱟᱨᱟᱜ ᱞᱮᱭᱟ ᱠᱚ, ᱥᱳᱞᱟᱨ ᱵᱳᱨᱤᱝ ᱥᱤᱥᱴᱮᱢ᱾ ᱛᱚ ᱟᱞᱮ ᱫᱚ ᱡᱟᱹᱥᱛᱤ ᱫᱚ ᱯᱩᱭᱥᱟᱹ ᱠᱚᱫᱚ ᱱᱟᱦᱟᱜ ᱵᱟᱞᱮ ᱮᱢ ᱟᱠᱟᱫᱼᱟ, ᱛᱟᱭᱚᱢ ᱛᱮᱠᱚ ᱠᱚᱭ ᱞᱮ ᱪᱚ ᱱᱟᱦᱟᱜ, ᱪᱤᱠᱟᱹ ᱪᱚ ᱱᱟᱦᱟᱜ, ᱠᱤᱱᱛᱩ ᱡᱟᱦᱟᱸ ᱚᱱᱟ ᱠᱟᱜᱚᱡᱽ ᱯᱚᱛᱨᱚ ᱵᱟᱠᱷᱨᱟ ᱜᱮ ᱱᱟᱦᱟᱜ ᱛᱤᱱᱟᱹᱜ 500, 1000 ᱜᱟᱱ ᱠᱟᱛᱮ ᱠᱚ ᱮᱢ ᱠᱮᱜᱼᱟ ᱪᱮ ᱱᱤᱛᱚᱜ, ᱟᱨ ᱠᱚ ᱥᱟᱝᱥᱚᱱᱟᱜ ᱞᱮᱭᱟ᱾ ᱡᱟᱦᱟᱸ ᱞᱮᱠᱟ ᱠᱟᱱᱟ ᱚᱸᱰᱮ ᱱᱟᱦᱟᱜ ᱠᱚ ᱚᱞ ᱟᱠᱟᱫᱼᱟ 5 ᱞᱟᱠᱷ ᱥᱮ ᱛᱤᱱᱟᱹᱜ ᱛᱟᱠᱚ ᱠᱷᱚᱨᱪᱚ ᱟᱠᱟᱱ ᱛᱮ, ᱚᱱᱟ 5 ᱞᱟᱠᱷ ᱫᱚ ᱩᱱᱤ ᱟᱞᱮ ᱠᱮᱣᱚᱱᱡᱷᱚᱨ ᱰᱤᱥᱴᱨᱤᱠᱴ ᱢᱤᱱᱟᱨᱟᱞ ᱯᱷᱚᱱᱰ ᱯᱟᱦᱴᱟ ᱥᱮᱫ ᱠᱷᱚᱱ ᱚᱱᱟ ᱫᱚ ᱱᱟᱦᱟᱜ ᱠᱚ ᱵᱤᱭᱳᱨ ᱟᱠᱟᱫᱼᱟ ᱢᱮᱱᱛᱮ ᱠᱚ ᱢᱮᱱᱮᱫᱼᱟ᱾ ᱟᱞᱮ ᱡᱮᱦᱮᱛᱩ ᱟᱵᱚ ᱢᱟ ᱱᱟᱦᱟᱜ ᱱᱚᱝᱠᱟ ST SC ᱤᱭᱟᱹ ᱦᱚᱲ ᱦᱤᱥᱟᱹᱵ ᱛᱮ, ᱛᱚ ᱰᱤᱯ ᱵᱳᱨᱣᱮᱞ ᱞᱤᱯᱷᱴ ᱤᱨᱤᱜᱮᱥᱚᱱ ᱯᱟᱦᱴᱟ ᱥᱮᱫ ᱠᱷᱚᱱ ᱱᱚᱣᱟ ᱫᱚᱠᱚ ᱵᱮᱱᱟᱣ ᱦᱚᱪᱚ ᱟᱠᱟᱫᱼᱟ᱾ ᱮᱠᱷᱚᱱ ᱟᱨ ᱡᱟᱦᱟᱸ ᱟᱵᱚ ᱩᱲᱤᱥᱥᱟ ᱜᱚᱵᱷᱢᱮᱱᱴᱟᱜ ᱡᱟᱦᱟᱸ ᱞᱤᱯᱷᱴ ᱤᱨᱤᱜᱮᱥᱚᱱ ᱰᱤᱯᱟᱨᱴᱢᱮᱱᱴ ᱯᱟᱦᱴᱟ ᱥᱮᱫ ᱠᱷᱚᱱ ᱢᱮᱱᱟᱜᱼᱟ, ᱡᱟᱦᱟᱸ ᱚᱱᱟ ᱫᱚ 10,000 ᱰᱤᱯᱚᱡᱤᱴ ᱛᱮ ᱯᱟᱲᱟᱜᱼᱟ, ᱚᱱᱟ ᱫᱚ ᱩᱲᱤᱥᱥᱟ ᱩᱴᱷᱟ ᱡᱚᱞᱥᱮᱪᱚᱱ ᱱᱤᱜᱚᱢ ᱯᱟᱦᱴᱟ ᱥᱮᱫ ᱠᱚ ᱮᱢᱚᱜᱼᱟ᱾ ᱚᱱᱟ ᱫᱚ ᱱᱟᱦᱟᱜ ᱵᱟᱝ ᱠᱟᱱᱟ, ᱱᱚᱣᱟ ᱫᱚ ᱟᱞᱮ ᱰᱤᱥᱴᱨᱤᱠᱴ ᱢᱤᱱᱟᱨᱟᱞ ᱯᱷᱚᱱᱰ ᱯᱟᱦᱴᱟ ᱛᱮ ᱤᱨᱤᱜᱮᱥᱚᱱ ᱯᱟᱦᱴᱟ ᱥᱮᱫ ᱛᱮᱜᱮ ᱠᱚ ᱵᱮᱱᱟᱣ ᱟᱠᱟᱫᱼᱟ, ᱠᱤᱱᱛᱩ ᱢᱤᱱᱟᱨᱟᱞ ᱯᱷᱚᱱᱰᱮ ᱵᱤᱭᱳᱨ ᱟᱠᱟᱫ, ᱚᱸᱰᱮ ᱱᱟᱦᱟᱜ ᱚᱞ ᱟᱠᱟᱱᱟ ᱚᱱᱮ ᱚᱱᱠᱟ᱾ ᱛᱚᱵᱮ ᱦᱟᱯᱮ ᱛᱤᱱᱟᱹᱜ ᱞᱮ ᱥᱩᱵᱤᱫᱷᱟᱹᱜ ᱠᱟᱱᱟ, ᱛᱤᱱᱟᱹᱜ ᱵᱟᱞᱮ ᱥᱩᱵᱤᱫᱷᱟᱹᱜ ᱠᱟᱱᱟ, ᱱᱚᱣᱟ ᱦᱚᱸ ᱢᱤᱫᱴᱟᱝ ᱵᱚᱛᱚᱨ ᱛᱟᱦᱮᱸ ᱠᱟᱱᱟ᱾ ᱪᱮᱫ ᱥᱮ ᱱᱚᱝᱠᱟ ᱵᱩᱨᱩ ᱫᱷᱟᱨᱮ ᱠᱚᱨᱮ ᱠᱚ ᱵᱮᱱᱟᱣ ᱵᱟᱲᱟ ᱟᱠᱟᱫᱟ, ᱦᱚᱲ ᱵᱟᱢ ᱛᱟᱦᱮᱱ ᱠᱷᱟᱱ ᱱᱚᱛᱮ ᱢᱟ ᱟᱹᱰᱤ ᱰᱷᱮᱨ ᱠᱩᱢᱵᱽᱲᱩ ᱠᱚ ᱢᱮᱱᱟᱜ ᱠᱚᱣᱟ, ᱟᱨᱚ ᱠᱩᱢᱵᱽᱲᱩ ᱮᱢᱟᱱᱟᱠᱚ, ᱚᱱᱟ ᱠᱚᱦᱚᱸ ᱥᱚᱱᱫᱮᱦᱚ ᱛᱟᱦᱮᱱ ᱠᱟᱱᱟ᱾ ᱟᱫᱚ ᱱᱚᱜᱼᱚᱭ ᱛᱟᱞᱮ ᱯᱮ ᱧᱮᱞ ᱫᱟᱲᱮᱭᱟᱜ ᱠᱟᱱᱟ, ᱵᱟᱹᱫᱽ ᱠᱚ ᱱᱚᱜᱼᱚ ᱱᱚᱝᱠᱟ ᱦᱩᱲᱩ ᱠᱚᱢᱟ ᱦᱩᱭ ᱟᱠᱟᱱ ᱜᱮᱭᱟ, ᱵᱮᱥ ᱫᱷᱟᱨᱟ ᱜᱮ ᱧᱮᱞᱚᱜ ᱠᱟᱱᱟ ᱧᱮᱞ ᱫᱚ᱾ ᱦᱟᱯᱮ ᱤᱭᱟᱹ ᱞᱮ ᱮᱱᱟᱝ ᱜᱮ, ᱜᱮᱞᱮ ᱵᱤᱞᱤ ᱞᱮ ᱮᱱᱟᱝ ᱜᱮ, ᱟᱨ ᱞᱮ ᱤᱫᱤ ᱫᱟᱲᱮᱭᱟᱜ ᱠᱟᱱᱟ ᱥᱮ ᱵᱟᱝ ᱠᱟᱱᱟ, ᱦᱟᱹᱛᱤ ᱠᱚ ᱡᱚᱢ ᱠᱷᱟᱱ ᱫᱚ ᱵᱟᱹᱲᱤ ᱢᱩᱥᱠᱤᱞ ᱫᱷᱟᱨᱟ ᱵᱩᱡᱷᱟᱹᱜᱼᱟ᱾ ᱫᱟᱜ ᱠᱚᱢᱟ ᱫᱤᱱᱮ ᱫᱟᱜᱮᱜᱼᱟ, ᱡᱟᱹᱯᱩᱫ ᱟᱞᱮ ᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱱᱚᱣᱟ ᱠᱚᱫᱚ ᱱᱚᱜᱼᱚᱭ ᱯᱚᱴᱨᱮ ᱜᱚᱫ ᱟᱠᱟᱱᱟ, ᱜᱮᱞᱮᱜ ᱞᱟᱹᱜᱤᱫ ᱛᱮ ᱚᱰᱚᱠ ᱜᱚᱫᱚᱜ ᱠᱟᱱᱟ᱾ ᱜᱚᱦᱚᱲᱟ ᱜᱚᱫ ᱟᱠᱟᱱᱟ᱾ ᱫᱮᱞᱟ ᱵᱚᱱ ᱟᱨ ᱢᱤᱫᱴᱟᱝ ᱥᱳᱞᱟᱨ ᱵᱚᱱ ᱧᱮᱞᱟ᱾ ᱚᱸᱰᱮ ᱦᱚᱸ ᱚᱱᱠᱟᱜᱮ ᱚᱱᱟ ᱢᱤᱫᱴᱟᱝ ᱢᱮᱱ ᱫᱮᱠᱷᱟᱣᱟᱫ ᱯᱮᱭᱟ ᱛᱟᱵᱚᱱ᱾ ᱛᱚ ᱱᱚᱜᱼᱚ ᱱᱚᱝᱠᱟ ᱱᱮᱛᱟᱨᱟᱜ ᱫᱤᱱ ᱨᱮ, ᱱᱮᱛᱟᱨᱟᱜ ᱡᱩᱜᱽ ᱨᱮᱢᱟ ᱪᱟᱥ ᱛᱮᱜᱮ ᱵᱚ ᱟᱹᱥᱩᱞᱚᱜᱼᱟ᱾ ᱟᱵᱚ ᱪᱟᱹᱥᱤ ᱦᱚᱲ ᱠᱟᱱᱟ ᱵᱚ, ᱟᱵᱚ ᱢᱟ ᱨᱮᱸᱜᱮᱡ ᱦᱚᱲ ᱠᱟᱱᱟ ᱵᱚ, ᱟᱨ ᱠᱟᱹᱴᱤᱡ ᱠᱟᱹᱴᱤᱡ ᱛᱟᱵᱚ ᱡᱟᱭᱜᱟ ᱛᱟᱦᱮᱱᱟ, ᱟᱨ ᱡᱟᱭᱜᱟ ᱦᱚᱸ ᱢᱮᱱᱟᱜ ᱨᱮᱦᱚᱸ ᱜᱮ ᱛᱟᱵᱚ ᱟᱵᱚ ᱥᱚᱨᱠᱟᱨ ᱚᱱᱠᱟ ᱟᱠᱟᱫ ᱵᱚᱱᱟ, ᱟᱵᱚ ᱱᱩᱠᱩ ᱟᱵᱚ ᱯᱟᱴᱟ ᱠᱚᱦᱚᱸ ᱵᱟᱹᱱᱩᱜᱼᱟ ᱡᱟᱹᱥᱛᱤ ᱫᱚ, ᱠᱷᱟᱹᱞᱤ ᱚᱠᱟᱨᱮ ᱚᱲᱟᱜ ᱰᱤᱦᱚ ᱞᱮᱠᱟ ᱠᱚ ᱮᱢ ᱟᱠᱟᱫ ᱵᱚᱱᱟ, ᱱᱩᱠᱩ ᱟᱹᱰᱤ ᱟᱹᱰᱤ ᱠᱚ ᱥᱮᱱ ᱜᱮᱭᱟ, ᱟᱵᱚ ᱞᱟᱹᱜᱤᱫ ᱛᱮᱫᱚ ᱩᱱᱟᱹᱜ ᱵᱟᱠᱚ ᱤᱭᱟᱹᱭᱟ᱾ ᱚᱞ ᱯᱟᱲᱦᱟᱣ ᱠᱟᱛᱮ ᱪᱮᱫ ᱵᱚ ᱪᱤᱠᱟᱹᱭᱟ? ᱪᱟᱹᱠᱨᱤ ᱵᱟᱹᱠᱨᱤ ᱵᱟᱹᱱᱩᱜᱼᱟ, ᱚᱱᱟᱛᱮ ᱵᱟᱦᱨᱮ ᱱᱟᱞᱦᱟ ᱠᱚ ᱪᱟᱞᱟᱜ ᱠᱟᱱᱟ, ᱦᱟᱱᱮ ᱪᱮᱱᱱᱟᱭ, ᱦᱟᱭᱫᱨᱟᱵᱟᱫᱽ, ᱵᱟᱝᱜᱟᱞᱳᱨ, ᱥᱩᱨᱟᱴ ᱪᱟᱞᱟᱣ ᱠᱟᱛᱮ ᱟᱹᱰᱤ ᱠᱚ ᱦᱚᱭᱨᱟᱱᱚᱜ ᱠᱟᱱᱟ ᱛᱟᱨᱟ ᱦᱚᱲ, ᱢᱟᱨᱟᱝ ᱦᱚᱲ ᱫᱚ᱾ ᱤᱱᱟᱹᱜ ᱠᱷᱟᱱ ᱫᱚ ᱟᱵᱚ ᱫᱚ ᱪᱮᱫ ᱵᱚ ᱪᱤᱠᱟᱹᱭᱟ? ᱱᱚᱣᱟ ᱠᱚᱜᱮ ᱦᱩᱱᱟᱹᱝ ᱵᱮᱥ ᱫᱷᱟᱨᱟ ᱵᱚ ᱠᱚᱨᱟᱣ ᱠᱷᱟᱱ ᱪᱟᱥᱵᱟᱥ ᱛᱮᱦᱚᱸ ᱜᱮ ᱟᱹᱰᱤ ᱜᱟᱱ ᱟᱹᱥᱩᱞᱚᱜᱼᱟ᱾ ᱴᱷᱤᱠ ᱛᱚᱨᱤᱠᱟ ᱥᱮᱫ ᱠᱚᱨᱟᱣ ᱞᱮᱠᱷᱟᱱ ᱪᱟᱥ ᱟᱵᱚ ᱟᱹᱥᱩᱞᱚᱜ ᱜᱮᱭᱟ, ᱵᱟᱝ ᱢᱮᱱᱛᱮ ᱫᱚ ᱵᱟᱝ᱾ ᱪᱟᱥ ᱨᱮᱦᱚᱸ ᱟᱹᱰᱤ ᱜᱮ ᱵᱮᱱᱤᱯᱷᱤᱴ ᱢᱮᱱᱟᱜᱼᱟ, ᱟᱯᱱᱟᱨᱟᱜ ᱥᱟᱫᱷᱤᱱ ᱛᱮᱢ ᱟᱹᱥᱩᱞᱚᱜᱼᱟ ᱚᱱᱟ ᱫᱚ᱾ ᱟᱨ ᱜᱩᱴᱤ ᱢᱩᱞᱤᱭᱟᱹ ᱞᱮᱠᱟ ᱫᱚ ᱵᱟᱢ ᱛᱟᱦᱮᱱᱟ᱾ ᱱᱚᱜᱼᱚ ᱱᱟ ᱢᱤᱫᱴᱟᱝ ᱟᱞᱮᱭᱟᱜ ᱠᱮᱫᱟᱨᱱᱟᱛᱷ, ᱧᱮᱞ ᱫᱟᱲᱮᱭᱟᱜ ᱠᱟᱱᱟ ᱵᱚᱭᱦᱟ ᱠᱚ, ᱱᱚᱣᱟ ᱜᱚᱴᱟ ᱜᱩᱴᱤ ᱦᱮᱡ ᱟᱠᱟᱱᱟ᱾ ᱱᱚᱛᱮ ᱫᱚ ᱟᱞᱮ ᱦᱚᱯᱚᱱ ᱵᱟ ᱛᱟᱠᱚᱣᱟᱜ ᱠᱟᱱᱟ᱾ ᱱᱚᱣᱟ ᱠᱚ ᱵᱮᱥ ᱜᱮ ᱦᱩᱭ ᱟᱠᱟᱱᱟ᱾ ᱟᱫᱚ ᱠᱟᱹᱢᱤ ᱦᱚᱸ ᱚᱱᱠᱟ ᱜᱮ᱾ ᱱᱮᱥ ᱢᱟ ᱱᱮᱛᱟᱨ ᱢᱟ ᱡᱚᱛᱚ ᱜᱮ ᱱᱟᱦᱟᱜ ᱢᱮᱥᱤᱱ ᱛᱮᱵᱚ ᱞᱟᱜᱟᱣᱮᱫᱼᱟ, ᱥᱤ ᱦᱚᱪᱚᱭᱮᱫᱼᱟ ᱵᱚ, ᱤᱭᱟᱹ ᱦᱚᱪᱚᱭᱮᱫᱼᱟ ᱵᱚ᱾ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱛᱟᱞᱮ ᱟᱞᱮ ᱠᱮᱣᱚᱱᱡᱷᱚᱨ ᱫᱤᱥᱚᱢ ᱨᱮᱭᱟᱜ ᱦᱩᱲᱩ ᱠᱚ ᱛᱟᱞᱮ ᱦᱩᱭ ᱟᱠᱟᱱᱟ ᱥᱮ ᱵᱟᱭ ᱦᱩᱭ ᱟᱠᱟᱱᱟ᱾ ᱠᱚᱢᱮᱱᱴ ᱢᱟᱫᱽᱫᱷᱚᱢ ᱛᱮ ᱞᱟᱹᱭ ᱯᱮ ᱟᱯᱮ ᱥᱮᱫᱟᱜ ᱠᱚ ᱪᱮᱫ ᱞᱮᱠᱟ ᱦᱩᱭ ᱟᱠᱟᱱᱟ᱾ ᱟᱞᱮ ᱦᱚᱸᱞᱮ ᱵᱷᱟᱹᱵᱤᱭᱮᱫᱼᱟ ᱵᱮᱥ ᱜᱮᱵᱚ ᱦᱩᱭ ᱦᱚᱪᱚ ᱟᱠᱟᱫᱼᱟ᱾ ᱫᱟᱜ ᱯᱩᱨᱟᱹᱣ ᱞᱮᱠᱷᱟᱱ ᱫᱚ ᱦᱟᱸᱜ ᱦᱩᱭᱩᱜ ᱜᱮᱭᱟ ᱦᱩᱭ ᱫᱚ ᱵᱮᱥ ᱞᱮᱠᱟ ᱜᱮ᱾ ᱟᱫᱚ ᱢᱤᱫ ᱥᱮᱨᱢᱟ ᱫᱚ ᱱᱚᱝᱠᱟ ᱦᱩᱭᱩᱜᱼᱟ ᱡᱮ ᱫᱟᱜᱽ ᱠᱷᱟᱭ ᱥᱚᱠᱛᱚ, ᱵᱤᱞᱤᱜ ᱜᱷᱟᱹᱲᱤᱡ ᱵᱟᱲᱮ ᱞᱮ ᱦᱚᱭᱨᱟᱱᱚᱜᱼᱟ, ᱤᱨ ᱠᱟᱛᱮᱫ ᱦᱚᱸᱞᱮ ᱞᱚᱦᱚᱫ ᱦᱚᱪᱚᱭᱟ, ᱜᱚᱡᱟ ᱜᱚᱫᱚᱜ ᱜᱮᱭᱟ᱾ ᱧᱮᱞ ᱫᱟᱲᱮᱭᱟᱜ ᱠᱟᱱᱟ, ᱦᱟᱱᱮ ᱦᱟᱱᱛᱮ ᱦᱟᱹᱨᱤᱡ ᱛᱟᱞᱮ ᱠᱷᱚᱢᱟᱨ ᱫᱚ ᱱᱚᱛᱮ ᱫᱚ ᱰᱩᱝᱨᱤ ᱯᱟᱨᱚᱢ ᱠᱟᱱᱟ ᱞᱮ ᱢᱮᱛᱟᱜᱟᱜᱼᱟ᱾ ᱥᱚᱠᱲᱟ ᱫᱚ ᱦᱩᱰᱤᱧ ᱦᱩᱰᱤᱧ ᱫᱷᱟᱨᱟ ᱜᱮᱭᱟ, ᱠᱤᱱᱛᱩ ᱦᱟᱹᱛᱤ ᱠᱚ ᱦᱤᱡᱩᱜᱼᱟ, ᱵᱩᱨᱩ ᱯᱷᱮᱰ ᱨᱮᱭᱟᱜ ᱠᱟᱱᱟ ᱥᱮ, ᱚᱱᱟ ᱛᱮᱞᱮ ᱦᱚᱨᱚᱭᱟ ᱱᱚᱝᱠᱟ ᱤᱭᱟᱹ ᱮᱱᱠᱷᱟᱱ ᱫᱚ᱾ ᱟᱫᱚ ᱱᱚᱜᱼᱚᱭ ᱥᱮᱴᱮᱨ ᱮᱱᱟ ᱟᱨ ᱢᱤᱫᱴᱟᱝ ᱥᱳᱞᱟᱨ, ᱚᱱᱟ ᱥᱳᱞᱟᱨ ᱥᱟᱱᱟᱢᱟᱜ ᱤᱧ ᱩᱫᱩᱜ ᱟᱫ ᱵᱚᱱᱟ᱾ ᱱᱚᱣᱟ ᱢᱤᱫᱴᱟᱝ ᱵᱚᱱ ᱧᱮᱞᱟ, ᱱᱚᱜᱼᱚ ᱱᱚᱝᱠᱟ ᱟᱠᱟᱫ ᱞᱮᱭᱟ ᱠᱚ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱜᱼᱚ ᱱᱚᱝᱠᱟ, ᱚᱱᱟ ᱠᱷᱚᱱ ᱯᱮ ᱧᱮᱞᱮᱫᱼᱟ ᱛᱚ, ᱱᱚᱜᱼᱚᱭ ᱱᱟ᱾ ᱦᱟᱯᱮ, ᱫᱟᱜ ᱠᱚ ᱛᱟᱞᱮ ᱥᱚᱯᱷᱤᱥᱤᱭᱮᱱᱴ ᱮ ᱮᱢ ᱠᱷᱟᱱ ᱵᱮᱥ ᱦᱩᱭᱩᱜᱼᱟ ᱪᱟᱥ, ᱟᱨ ᱫᱟᱜ ᱡᱩᱫᱤ ᱵᱮᱥ ᱛᱮ ᱵᱟᱭ ᱮᱢᱟ, ᱛᱤᱱᱟᱹᱜ ᱠᱚ ᱵᱩᱦᱤ ᱟᱠᱟᱫ ᱞᱮ᱾ ᱟᱵᱚ ᱥᱟᱱᱛᱟᱲ ᱠᱚᱢᱟ ᱢᱟᱱᱮ ᱥᱚᱪᱮᱛᱚᱱᱚᱛᱟ ᱚᱵᱷᱟᱵᱽ ᱜᱮᱭᱟ, ᱛᱤᱱᱟᱹᱜ ᱠᱚ ᱪᱮᱫ ᱠᱚ ᱪᱤᱠᱟᱹᱜᱼᱟ, ᱥᱚᱨᱠᱟᱨᱤ ᱡᱳᱡᱚᱱᱟ ᱟᱵᱚ ᱵᱮᱥᱛᱮ ᱵᱟᱵᱚ ᱦᱟᱥᱚᱞ ᱫᱟᱲᱮᱭᱟᱜ ᱠᱟᱱᱟ ᱯᱷᱟᱭᱫᱟ᱾ ᱱᱚᱜᱼᱚ ᱱᱚᱝᱠᱟ ᱱᱚᱣᱟ ᱦᱚᱸ ᱱᱚᱰᱮ ᱢᱤᱫᱴᱮᱡ ᱠᱚ ᱯᱷᱟᱸᱠᱟ ᱦᱚᱴᱚ ᱟᱠᱟᱫᱼᱟ᱾ ᱟᱨ ᱱᱚᱝᱠᱟᱛᱮ ᱥᱟᱛᱴᱤ ᱠᱚ ᱵᱟᱹᱭᱥᱟᱹᱣ ᱠᱟᱜᱼᱟ ᱟᱨ ᱢᱤᱫᱴᱟᱝ ᱯᱞᱮᱴ ᱫᱚᱠᱚ ᱵᱟᱹᱜᱤ ᱦᱚᱴᱚ ᱠᱟᱜᱼᱟ ᱥᱳᱞᱟᱨ ᱯᱮᱱᱮᱞ ᱨᱮ᱾ ᱠᱤᱱᱛᱩ ᱦᱟᱱᱛᱮᱱᱟᱜ ᱨᱮᱫᱚ ᱠᱚ ᱵᱟᱹᱭᱥᱟᱹᱣ ᱠᱟᱜᱼᱟ᱾ ᱡᱚᱛᱚ ᱫᱷᱟᱨᱟ ᱨᱮᱜᱮ ᱚᱱᱠᱟ ᱢᱤᱫᱴᱟᱝ ᱢᱤᱫᱴᱟᱝ ᱠᱚ ᱵᱟᱹᱜᱤ ᱦᱚᱴᱚ ᱟᱠᱟᱫ ᱞᱮᱭᱟ᱾ ᱪᱮᱫ ᱠᱷᱟᱹᱛᱤᱨ ᱪᱚ ᱚᱱᱟ ᱟᱞᱮ ᱵᱟᱠᱚ ᱞᱟᱹᱭᱟᱫ ᱞᱮᱭᱟ᱾ ᱟᱫᱚ ᱤᱱᱟᱹᱜ ᱜᱮᱠᱚ ᱢᱮᱱ ᱠᱮᱜᱼᱟ ᱛᱟᱞᱮ ᱩᱱᱠᱩ ᱯᱷᱤᱴᱤᱝ ᱵᱟᱞᱟ ᱠᱚ᱾ ᱧᱮᱞ ᱫᱟᱲᱮᱭᱟᱜ ᱠᱟᱱᱟ᱾ ᱟᱨ ᱱᱚᱛᱮ ᱦᱚᱸ ᱚᱱᱠᱟ ᱠᱷᱩᱢᱟᱨ ᱞᱟᱜᱟᱣ ᱠᱟᱱᱟ᱾ ᱦᱟᱱᱟ ᱯᱟᱦᱴᱟ ᱥᱮᱫ ᱨᱮᱦᱚᱸ ᱯᱮ ᱧᱮᱞ ᱫᱟᱲᱮᱭᱟᱜ ᱠᱟᱱᱟ, ᱚᱱᱟ ᱦᱟᱱᱛᱮ ᱥᱟᱺᱜᱤᱧ ᱨᱮ ᱚᱱᱛᱮ ᱨᱮᱦᱚᱸ ᱢᱮᱱᱟᱜᱼᱟ ᱵᱳᱨᱤᱝ, ᱟᱨ ᱦᱟᱱᱮ ᱵᱩᱨᱩ ᱠᱚ ᱧᱮᱞᱮᱫᱼᱟ ᱚᱱᱛᱮ᱾ ᱛᱚ ᱵᱟᱭ ᱴᱷᱤᱠᱟᱹᱜ ᱠᱟᱱᱟ, ᱫᱷᱩᱣᱟᱹ ᱫᱷᱩᱣᱟᱹ ᱜᱮ ᱧᱮᱞᱚᱜ ᱠᱟᱱᱟ᱾ ᱛᱮᱦᱮᱧ ᱫᱚ ᱯᱩᱨᱟᱹ ᱨᱤᱢᱤᱞ ᱧᱚᱜ ᱠᱟᱜᱼᱟᱭ᱾ ᱛᱚ ᱴᱷᱤᱠ ᱜᱮᱭᱟ ᱵᱚᱭᱦᱟ ᱠᱚ, ᱢᱟ ᱛᱚᱵᱮ ᱠᱷᱟᱱ ᱡᱚᱦᱟᱨ ᱤᱧ ᱯᱟᱦᱴᱟ ᱠᱷᱚᱱ᱾ ᱡᱩᱫᱤ ᱵᱷᱤᱰᱤᱭᱳ ᱯᱮ